ᱵᱤᱱ ᱮᱢᱟᱭᱟ ᱵᱤᱱ᱾ ᱟᱨ 10-15 ᱫᱤᱱ ᱫᱚ ᱦᱟᱢᱟᱞᱟᱜ ᱠᱚ ᱫᱤᱯᱤᱞ ᱟᱨ ᱫᱟᱬᱟᱱ ᱠᱚᱫᱚ ᱵᱟᱝ᱾ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭ ᱤᱧ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱢᱚᱴᱟᱢᱩᱴᱤ ᱱᱟᱯᱟᱭ ᱨᱮᱜᱮ ᱢᱮᱱᱟᱜ ᱞᱮᱭᱟ᱾ ᱟᱫᱚ ᱱᱟᱦᱟᱜ ᱨᱟᱭᱨᱚᱝᱯᱩᱨ ᱨᱮᱜᱮ ᱢᱮᱱᱟᱜ ᱵᱚᱱᱟ᱾ ᱟᱨ ᱛᱚ ᱥᱮᱛᱟᱜ ᱥᱮᱛᱟᱜ ᱱᱟᱦᱟᱜ ᱛᱮᱦᱮᱧ ᱫᱚ ᱵᱷᱤᱰᱤᱭᱳ ᱥᱴᱟᱨᱴ ᱦᱩᱭᱩᱜ ᱠᱟᱱᱟ᱾ ᱦᱚᱞᱟ ᱢᱟᱫᱷᱮᱨ ᱢᱟ ᱥᱚᱢᱚᱭ ᱵᱟᱝ᱾ ᱟᱨ ᱫᱟᱠᱟ ᱪᱚᱸᱫᱟ ᱦᱩᱭ ᱟᱠᱟᱱᱟ ᱱᱚᱛᱮ ᱨᱮ, ᱴᱩᱠᱩᱡ ᱫᱟᱠᱟ᱾ ᱟᱨ ᱪᱮᱫ ᱩᱛᱩ ᱠᱚ ᱱᱟᱦᱟᱜ ᱜᱮᱫ ᱦᱩᱭᱩᱜ ᱠᱟᱱᱟ, ᱫᱮᱠᱷᱟᱣ ᱯᱮᱭᱟᱹᱧ᱾ ᱟᱨ ᱪᱮᱫ ᱠᱚ ᱱᱟᱦᱟᱜ ᱞᱮ ᱪᱤᱠᱟᱹᱭᱮᱫᱼᱟ, ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱟᱨ ᱱᱚᱛᱮ ᱨᱮᱫᱚ ᱯᱚᱪᱷᱟ ᱯᱚᱪᱷᱤ ᱵᱟᱲᱟ ᱟᱠᱟᱫᱼᱟ ᱞᱮ ᱱᱤᱛᱚᱝ ᱜᱮ᱾ ᱟᱨ ᱛᱮᱦᱮᱧ ᱢᱟ ᱱᱟᱦᱟᱜ ᱞᱩᱠᱷᱤ ᱫᱤᱱ ᱠᱟᱱᱟ, ᱚᱱᱟᱛᱮ ᱱᱟᱦᱟᱜ ᱱᱚᱣᱟ ᱠᱚᱦᱚᱸ ᱥᱟᱯᱷᱟ ᱵᱟᱲᱟ ᱦᱩᱭ ᱟᱠᱟᱱᱟ᱾ ᱟᱨ ᱚᱲᱟᱜ ᱠᱚᱦᱚᱸ ᱱᱟᱦᱟᱜ ᱯᱚᱪᱷᱟ ᱯᱚᱪᱷᱤ ᱵᱟᱲᱟ ᱦᱩᱭ ᱟᱛᱮᱱ ᱱᱟᱦᱟᱜ ᱱᱚᱜᱼᱚᱭ, ᱯᱚᱪᱷᱟ ᱯᱚᱪᱷᱤ ᱫᱚ ᱱᱟᱦᱟᱜ ᱢᱟᱨᱟᱝ ᱦᱤᱞᱤ ᱯᱚᱪᱷᱟ ᱯᱚᱪᱷᱤ ᱠᱮᱜᱼᱟᱭ᱾ ᱢᱮᱱᱟᱜ ᱠᱤᱱ ᱜᱮᱭᱟ ᱱᱟᱦᱟᱜ, ᱵᱟᱹᱠᱤᱱ ᱨᱩᱣᱟᱹᱲ ᱟᱠᱟᱱᱟ, ᱜᱟᱯᱟ ᱢᱮᱭᱟᱝ ᱨᱩᱣᱟᱹᱲ ᱟᱹᱠᱤᱱ ᱱᱟᱦᱟᱜ᱾ ᱟᱫᱚ ᱱᱚᱜᱼᱚᱭ ᱤᱧ ᱫᱚ ᱫᱟᱠᱟ ᱪᱚᱸᱫᱟ ᱠᱟᱜ ᱟᱹᱧ ᱟᱨ ᱪᱮᱫ ᱩᱛᱩ ᱠᱚ ᱛᱟᱞᱤᱧ ᱵᱮᱵᱚᱥᱛᱷᱟ ᱧᱚᱜ ᱟᱹᱧ, ᱫᱮᱠᱷᱟᱣ ᱧᱚᱜ ᱯᱮᱭᱟ᱾ ᱱᱚᱜᱼᱚᱭ ᱱᱟᱦᱟᱜ ᱟᱹᱞᱩ ᱟᱨ ᱱᱚᱣᱟ ᱫᱚ ᱛᱟᱵᱚ ᱵᱚᱸᱜᱟ ᱢᱟᱞᱦᱟᱱ ᱪᱮ ᱪᱮᱫ ᱢᱟᱞᱦᱟᱱ ᱠᱚ ᱢᱮᱱᱟ, ᱱᱚᱜᱼᱚᱭ ᱱᱚᱣᱟ ᱱᱟᱦᱟᱜ ᱩᱛᱩ ᱦᱩᱭᱩᱜ ᱠᱟᱱᱟ᱾ ᱟᱨ ᱱᱚᱜᱼᱚᱭ ᱛᱟᱨᱟ ᱯᱩᱨᱟᱹᱭ ᱟᱲᱟᱜ ᱦᱟᱹᱴᱤᱧ ᱧᱚᱜ ᱟᱠᱟᱫ ᱞᱮᱭᱟ ᱠᱚ᱾ ᱟᱨ ᱱᱚᱛᱮ ᱨᱮ ᱵᱟᱨᱭᱟ ᱡᱚᱡᱚᱢ ᱠᱟᱱᱟ ᱠᱤᱱ ᱵᱷᱩᱛ, ᱥᱮᱛᱟᱜ ᱠᱷᱚᱱ ᱡᱚᱢ ᱨᱮᱜᱮ ᱢᱮᱱᱟᱜ ᱠᱤᱱᱟ᱾ ᱮᱭ, ᱡᱚᱦᱟᱨ ᱧᱚᱜ ᱵᱤᱱ᱾ ᱢᱚᱴᱟ ᱟᱨ ᱯᱟᱛᱞᱩ, ᱢᱚᱴᱩ ᱯᱟᱛᱞᱩ᱾ ᱤᱱᱟᱹᱜ ᱜᱮ᱾ ᱟᱨ ᱦᱟᱱᱮ ᱛᱟᱵᱚ ᱵᱟᱦᱟ ᱮᱦᱚᱵ ᱮᱱᱟ ᱴᱟᱺᱰᱤ ᱩᱯᱟᱹᱞ᱾ ᱯᱩᱨᱟᱹ ᱪᱮᱨᱦᱟ ᱫᱟᱜ ᱮ ᱧᱟᱢ ᱠᱮᱜᱼᱟ ᱥᱮ, ᱱᱤᱛᱚᱜ ᱯᱩᱨᱟᱹ ᱯᱷᱩᱴᱩᱜᱚᱜ ᱠᱟᱱᱟ, ᱵᱟᱦᱟᱜ ᱠᱟᱱᱟ᱾ ᱛᱚ ᱴᱷᱤᱠ ᱜᱮᱭᱟ, ᱱᱚᱣᱟ ᱠᱚ ᱢᱟᱲᱟᱝ ᱵᱚ ᱠᱟᱴᱤᱝ ᱯᱷᱟᱴᱤᱝ ᱧᱚᱜ ᱞᱮᱜᱮ᱾ ᱱᱚᱛᱮ ᱨᱮ ᱛᱟᱵᱚ ᱟᱲᱟᱜ ᱠᱚ ᱢᱟᱨᱟᱝ ᱢᱟᱨᱟᱝ ᱧᱚᱜ ᱮᱱᱟ, ᱱᱚᱣᱟ ᱛᱮᱱᱟᱜ ᱫᱚ ᱵᱟᱭ ᱜᱟᱱ ᱞᱮᱱᱟ, ᱠᱷᱟᱯᱨᱟ ᱟᱲᱟᱜ ᱜᱮ ᱰᱷᱮᱨ ᱚᱢᱚᱱ ᱮᱱᱟ᱾ ᱟᱨ ᱱᱚᱜᱼᱚᱭ ᱛᱟᱵᱚ ᱱᱚᱜᱼᱚᱭ ᱛᱤᱱᱟᱹᱜ ᱪᱮᱨᱦᱟ ᱧᱮᱞᱚᱜ ᱠᱟᱱᱟ, ᱞᱮᱜᱮᱡ ᱞᱮᱜᱮᱡ ᱯᱩᱨᱟᱹ ᱟᱲᱟᱜ᱾ ᱱᱚᱣᱟ ᱫᱚ ᱠᱷᱚᱥᱲᱟ ᱟᱲᱟᱜ ᱫᱚ ᱵᱟᱝ ᱠᱟᱱᱟ ᱱᱟᱦᱟᱜ, ᱪᱮᱫ ᱟᱲᱟᱜ ᱠᱚ ᱢᱮᱱᱟ, ᱞᱮᱣᱴᱤᱭᱟ ᱪᱮ ᱪᱮᱫ ᱡᱟᱦᱟᱸ, ᱜᱟᱹᱱᱫᱷᱟᱹᱨᱤ᱾ ᱟᱨ ᱢᱤᱴᱩᱣᱟᱜ ᱟᱰᱰᱟ ᱢᱟ ᱱᱚᱰᱮ ᱜᱮ᱾ ᱱᱩᱭ ᱫᱚ ᱠᱷᱟᱧᱪᱟ ᱨᱮᱫᱚ ᱵᱟᱭ ᱛᱟᱦᱮᱱᱟ, ᱱᱩᱭ ᱫᱚ ᱠᱷᱟᱧᱪᱟ ᱢᱤᱨᱩ ᱫᱚᱭ ᱵᱟᱝ ᱠᱟᱱᱟ, ᱫᱟᱨᱮ ᱢᱤᱨᱩ᱾ ᱟᱨ ᱱᱚᱝᱠᱟᱱ ᱵᱟᱦᱟ ᱛᱟᱵᱚ, ᱚᱱᱟ ᱜᱳᱞᱟᱯᱤ ᱠᱟᱞᱟᱨ ᱚᱠᱟᱨᱮ, ᱚᱠᱚᱭ ᱴᱷᱮᱡ, ᱚᱠᱚᱭ ᱛᱟᱠᱚ ᱚᱲᱟᱜ ᱠᱚᱨᱮ ᱢᱮᱱᱟᱜ ᱠᱟᱹᱡ ᱮᱢ ᱧᱚᱜᱚᱜ ᱯᱮ᱾ ᱮᱠᱮᱱ ᱯᱩᱸᱰᱟᱜ ᱤᱧ ᱨᱚᱦᱚᱭ ᱠᱟᱫᱟ ᱤᱧ ᱦᱚᱸ᱾ ᱢᱤᱫᱴᱟᱝ ᱵᱩᱫᱟᱹᱧ ᱟᱹᱜᱩ ᱞᱮᱜᱼᱟ, ᱦᱟᱱᱮ ᱩᱱᱟᱹᱜ ᱰᱷᱮᱨ ᱮᱱᱟ᱾ ᱟᱨ ᱯᱩᱨᱟᱹ ᱛᱟᱵᱚ ᱥᱚᱭ ᱥᱚᱭ ᱨᱮ ᱵᱮᱸᱜᱟᱲ ᱫᱚ ᱱᱟᱦᱟᱜ ᱡᱚᱜ ᱠᱟᱱᱟ᱾ ᱯᱩᱨᱟᱹ ᱱᱚᱜᱼᱚᱭ ᱧᱮᱞ ᱫᱟᱲᱮᱭᱟᱜ ᱠᱟᱱᱟ ᱯᱮ, ᱚᱸᱰᱮ ᱠᱷᱚᱱ ᱮᱠᱮᱱ ᱡᱚ ᱜᱮ ᱯᱮᱨᱮᱡ ᱟᱠᱟᱱᱟ᱾ ᱱᱚᱜᱼᱚ ᱱᱚᱝᱠᱟ᱾ ᱟᱨ ᱱᱚᱝᱠᱟ ᱛᱮᱫᱚ ᱠᱷᱟᱰᱟ ᱟᱲᱟᱜ ᱱᱟᱦᱟᱜ ᱤᱧ ᱨᱚᱦᱚᱭ ᱧᱚᱜ ᱟᱠᱟᱜᱼᱟ᱾ ᱠᱷᱟᱰᱟ ᱟᱲᱟᱜ ᱦᱟᱸᱰᱮ ᱢᱮᱱᱟᱜᱼᱟ, ᱠᱚᱪᱲᱟ ᱟᱲᱟᱜ ᱤᱧ ᱮᱨ ᱧᱚᱜ ᱟᱠᱟᱜᱼᱟ᱾ ᱚᱱᱛᱮ ᱨᱮᱫᱚ ᱡᱷᱤᱸᱜᱟᱹ ᱠᱚᱧ ᱨᱚᱦᱚᱭ ᱧᱚᱜ ᱟᱠᱟᱜᱼᱟ᱾ ᱟᱨ ᱟᱹᱰᱤᱜᱟᱱ, ᱟᱹᱰᱤ ᱵᱤᱵᱷᱤᱱᱱᱚ ᱯᱨᱚᱠᱟᱨᱤᱧ ᱪᱟᱥ ᱧᱚᱜ ᱟᱠᱟᱜᱼᱟ ᱛᱟᱵᱚᱱ ᱱᱤᱡᱮᱨ ᱡᱚᱢ ᱞᱟᱹᱜᱤᱫ᱾ ᱯᱩᱨᱟᱹ ᱛᱟᱥᱮ ᱚᱴᱚ ᱟᱛᱮᱫ ᱵᱷᱤᱰᱤᱭᱳ ᱵᱮᱱᱟᱣᱮᱫ ᱟᱹᱧ᱾ ᱦᱟᱭ ᱨᱮ, ᱠᱚᱸᱰᱷᱟ ᱛᱟᱦᱮᱸ ᱠᱚᱜ ᱠᱷᱟᱱ ᱢᱚᱡᱟ ᱠᱚᱜᱼᱟ ᱦᱩᱱᱟᱹᱝ, ᱯᱩᱨᱟᱹᱭ ᱟᱲᱟᱜ ᱥᱟᱞᱟᱜ ᱠᱚᱸᱰᱷᱟ᱾ ᱠᱚᱸᱰᱷᱟ᱾ ᱛᱟᱵᱚ ᱤᱥᱤᱱ ᱮᱱᱟ, ᱱᱤᱛᱚᱝ ᱫᱚ ᱱᱚᱜᱼᱚᱭ ᱱᱚᱰᱮ ᱜᱮ ᱱᱟᱦᱟᱜ ᱨᱩᱴᱤ ᱱᱟᱦᱟᱜ ᱵᱚ ᱥᱮᱠᱟᱣ ᱧᱚᱜᱮᱜᱼᱟ᱾ ᱡᱩᱞᱩᱜ ᱠᱟᱱᱟ ᱥᱮ ᱵᱟᱝ? ᱨᱩᱴᱤ ᱯᱤᱴᱷᱟᱹ᱾ ᱱᱚᱜᱼᱚᱭ ᱱᱟᱦᱟᱜ ᱪᱟᱹᱲᱤ ᱠᱚᱦᱚᱸ ᱯᱚᱛᱟᱣ ᱠᱚᱢᱯᱞᱤᱴ ᱮᱱᱟ, ᱱᱚᱜᱼᱚᱭ ᱱᱚᱝᱠᱟ ᱯᱩᱨᱟᱹ ᱡᱷᱟᱠ ᱡᱷᱟᱠ᱾ ᱛᱟᱵᱚ ᱠᱤᱪᱷᱤ ᱵᱮᱥ ᱫᱷᱟᱨᱟ ᱵᱩᱡᱷᱟᱹᱜ ᱠᱟᱱᱟ᱾ ᱢᱟᱲᱟᱝ ᱫᱚ ᱛᱟᱵᱚ ᱦᱳᱣᱟᱭᱤᱴ ᱠᱟᱞᱟᱨ ᱱᱟᱦᱟᱜ ᱛᱟᱦᱮᱸ ᱞᱮᱱᱟ ᱛᱟᱦᱮᱱᱚᱜ, ᱱᱤᱛᱚᱝ ᱫᱚ ᱱᱚᱜᱼᱚᱭ ᱱᱚᱣᱟ ᱠᱟᱞᱟᱨ ᱱᱟᱦᱟᱜ ᱵᱚ ᱮᱢ ᱠᱮᱜᱼᱟ ᱪᱟᱹᱲᱤ ᱠᱚᱨᱮ ᱦᱚᱸ᱾ ᱟᱨ ᱱᱚᱜᱼᱚᱭ ᱛᱟᱵᱚ ᱫᱟᱠᱟ ᱚᱲᱟᱜ ᱨᱮᱦᱚᱸ ᱱᱟᱦᱟᱜ ᱱᱚᱜᱼᱚᱭ ᱱᱚᱝᱠᱟ ᱱᱤᱛᱚᱝ ᱫᱚ ᱵᱮᱥ ᱫᱷᱟᱨᱟ ᱧᱮᱞᱚᱜ ᱠᱟᱱᱟ᱾ ᱟᱫᱚ ᱚᱸᱰᱮ ᱫᱚ ᱱᱟᱦᱟᱜ ᱥᱩᱱᱩᱢ ᱯᱟᱹᱥᱤᱨᱚᱜ ᱠᱟᱱᱟ, ᱟᱫᱚ ᱯᱮᱯᱚᱨ ᱵᱟᱹᱱᱩᱜ ᱛᱮ ᱱᱟᱦᱟᱜ ᱚᱸᱰᱮ ᱯᱮᱯᱚᱨ ᱱᱟᱦᱟᱜ ᱵᱟᱹᱧ ᱞᱟᱜᱟᱣ ᱟᱠᱟᱫᱼᱟ᱾ ᱚᱸᱰᱮ ᱯᱮᱯᱚᱨ ᱞᱟᱜᱟᱣᱟᱹᱧ ᱱᱟᱦᱟᱜ᱾ ᱱᱚᱜᱼᱚᱭ ᱱᱚᱝᱠᱟ ᱫᱟᱠᱟ ᱴᱩᱠᱩᱡ ᱪᱮᱞᱟᱝ ᱱᱤᱛᱚᱝ ᱫᱚ ᱵᱮᱥ ᱜᱮ ᱧᱮᱞᱚᱜ ᱠᱟᱱᱟ᱾ ᱟᱨ ᱪᱮᱫ ᱞᱮᱠᱟ ᱧᱮᱞᱚᱜ ᱠᱟᱱᱟ ᱛᱟᱵᱚ, ᱠᱚᱢᱮᱱᱴ ᱠᱟᱛᱮ ᱞᱟᱹᱭ ᱯᱮ ᱱᱟᱦᱟᱜ, ᱢᱟᱲᱟᱝ ᱚᱯᱮᱠᱷᱟ ᱵᱮᱥ ᱧᱮᱞᱚᱜ ᱠᱟᱱᱟ ᱥᱮ ᱵᱟᱝᱟ ᱨᱩᱢ ᱠᱚ᱾ ᱟᱨ ᱱᱚᱛᱮ ᱫᱚ ᱟᱞᱚᱯᱮ ᱠᱚᱭᱚᱜᱟ, ᱵᱟᱞᱮ ᱥᱟᱢᱴᱟᱣ ᱵᱟᱲᱟ ᱟᱠᱟᱫᱼᱟ᱾ ᱱᱚᱜᱼᱚᱭ ᱱᱚᱝᱠᱟ ᱯᱩᱨᱟᱹ ᱱᱤᱛᱚᱝ ᱫᱚ ᱥᱟᱯᱷᱟ ᱥᱟᱹᱯᱷᱤ ᱦᱩᱭᱱᱟ᱾ ᱛᱚ ᱥᱟᱯᱷᱟ ᱥᱟᱹᱯᱷᱤ ᱠᱚᱫᱚ ᱱᱟᱦᱟᱜ ᱠᱚᱢᱯᱞᱤᱴ ᱮᱱᱟ ᱛᱟᱵᱚ ᱱᱚᱜᱼᱚᱭ᱾ ᱴᱷᱤᱠ ᱜᱮᱭᱟ, ᱱᱚᱜᱼᱚᱭ ᱱᱚᱝᱠᱟ ᱵᱷᱤᱰᱤᱭᱳ ᱛᱟᱦᱮᱸ ᱠᱟᱱᱟ, ᱚᱲᱟᱜ ᱥᱟᱯᱷᱟ ᱥᱟᱹᱯᱷᱤ ᱵᱷᱤᱰᱤᱭᱳ ᱠᱚᱜᱮ᱾ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱫᱟᱭᱟ ᱠᱟᱛᱮ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱱᱟᱯᱟᱭ ᱱᱟᱯᱟᱭ ᱵᱷᱤᱰᱤᱭᱳ ᱦᱤᱡᱩᱜᱼᱟ, ᱠᱚᱱᱴᱤᱱᱤᱭᱩ ᱵᱟᱹᱞᱤᱧ ᱟᱹᱜᱩ ᱫᱟᱲᱮᱭᱟᱜ ᱨᱮᱦᱚᱸ ᱱᱟᱦᱟᱜ ᱛᱟᱵᱚ ᱵᱮᱥ ᱵᱮᱥ ᱵᱷᱤᱰᱤᱭᱳ ᱠᱚ ᱟᱹᱜᱩ ᱞᱟᱹᱜᱤᱫ ᱞᱤᱧ ᱪᱮᱥᱴᱟᱭᱟ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ ᱜᱮ, ᱱᱟᱯᱟᱭ ᱨᱮ ᱛᱟᱦᱮᱱ ᱯᱮ ᱛᱟᱵᱚ, ᱠᱩᱥᱤ ᱨᱟᱹᱥᱠᱟᱹ ᱨᱮ ᱛᱟᱦᱮᱱ ᱯᱮ᱾ ᱟᱨ ᱱᱤᱛᱚᱝ ᱢᱟ ᱞᱟᱹᱲᱦᱟᱹᱭ ᱪᱟᱹᱞᱩ ᱟᱠᱟᱱᱟ ᱟᱵᱚ ᱵᱷᱟᱨᱚᱛ ᱫᱤᱥᱚᱢ ᱞᱟᱹᱜᱤᱫ, ᱟᱵᱚ ᱵᱷᱟᱨᱚᱛ ᱫᱤᱥᱚᱢ ᱟᱨ ᱯᱟᱠᱤᱥᱛᱟᱱ ᱫᱤᱥᱚᱢ᱾ ᱛᱚ ᱡᱚᱛᱚ ᱦᱚᱲ ᱜᱮ ᱪᱟᱸᱫᱚ ᱵᱚᱸᱜᱟ ᱴᱷᱮᱱ ᱱᱮᱦᱚᱨᱚᱜ ᱢᱟ, ᱟᱵᱚ ᱫᱤᱥᱚᱢ ᱜᱮ ᱡᱤᱛᱠᱟᱹᱨ ᱠᱚᱜ ᱢᱟᱭ᱾ ᱟᱨ ᱡᱟᱦᱟᱸ ᱛᱤᱱᱟᱹᱜ ᱟᱵᱚ ᱡᱚᱛᱚ ᱜᱮ ᱱᱟᱦᱟᱜ ᱯᱮ ᱵᱟᱲᱟᱭᱟ ᱛᱟᱵᱚ, ᱡᱟᱦᱟᱱᱟᱜ ᱜᱷᱚᱴᱚᱱᱟ ᱜᱷᱚᱴᱟᱣ ᱟᱠᱟᱱᱟ, ᱟᱵᱚ ᱥᱮᱫ ᱨᱮᱱ ᱱᱟᱦᱟᱜ ᱠᱚ ᱜᱚᱡ ᱦᱚᱪᱚ ᱟᱠᱟᱱᱟ ᱠᱟᱥᱢᱤᱨ ᱫᱤᱥᱚᱢ ᱨᱮ, ᱚᱱᱟ ᱦᱤᱥᱟᱹᱵ ᱛᱮᱜᱮ ᱱᱟᱦᱟᱜ ᱞᱟᱹᱲᱦᱟᱹᱭ ᱫᱚ ᱱᱟᱦᱟᱜ ᱮᱦᱚᱵ ᱟᱠᱟᱱᱟ᱾ ᱟᱫᱚ ᱩᱱᱟᱹᱜ ᱦᱚᱲᱟᱜ ᱥᱤᱸᱫᱩᱨ ᱵᱟᱹᱲᱤᱡ ᱟᱠᱟᱱᱟ, ᱮᱠᱮᱱ ᱢᱟᱱᱮ ᱵᱟᱹᱦᱩ ᱠᱩᱲᱤ ᱠᱚᱠᱚ ᱢᱟᱱᱮ ᱨᱟᱺᱰᱤ ᱟᱠᱟᱱᱟ ᱱᱟᱦᱟᱜ ᱛᱟᱵᱚ᱾ ᱠᱚᱲᱟ ᱠᱚᱜᱮ ᱠᱚ ᱜᱚᱡ ᱠᱮᱫ ᱠᱚᱛᱮ ᱥᱤᱸᱫᱩᱨ ᱠᱚ ᱱᱟᱦᱟᱜ ᱠᱚ ᱤᱬᱤᱡ ᱦᱚᱪᱚ ᱟᱠᱟᱫᱼᱟ᱾ ᱛᱚ ᱚᱱᱟ ᱨᱮᱭᱟᱜ ᱯᱨᱚᱛᱤᱥᱳᱫᱷ ᱱᱟᱦᱟᱜ ᱱᱤᱛᱚᱜ ᱵᱷᱟᱨᱚᱛ ᱥᱚᱨᱠᱟᱨ ᱢᱳᱫᱤ ᱱᱟᱦᱟᱜ ᱮ ᱦᱟᱛᱟᱣᱮᱫᱼᱟ᱾ ᱛᱚ ᱱᱤᱛᱚᱜ ᱯᱩᱨᱟᱹ ᱦᱚᱞᱟ ᱢᱟᱦᱱᱫᱮᱨ ᱠᱷᱚᱱ ᱱᱟᱦᱟᱜ ᱛᱟᱵᱚ ᱪᱟᱹᱞᱩ ᱟᱠᱟᱱᱟ, ᱦᱚᱞᱟ ᱠᱷᱚᱱ ᱜᱮ ᱯᱟᱞᱮᱱ ᱱᱟᱦᱟᱜ ᱥᱤᱸᱫᱩᱨ ᱢᱤᱥᱚᱱ ᱪᱟᱹᱞᱩ ᱟᱠᱟᱱᱟ ᱱᱟᱦᱟᱜ ᱱᱤᱛᱚᱜ ᱞᱟᱹᱲᱦᱟᱹᱭ ᱥᱤᱸᱫᱩᱨ, ᱚᱱᱟ ᱨᱮᱭᱟᱜ ᱫᱚ ᱥᱤᱸᱫᱩᱨ ᱠᱚ ᱧᱩᱛᱩᱢ ᱟᱠᱟᱫᱼᱟ᱾ ᱟᱫᱚ ᱚᱱᱟ ᱥᱤᱸᱫᱩᱨ ᱡᱟᱦᱟᱸ ᱛᱤᱱᱟᱹᱜ ᱦᱚᱲᱟᱜ ᱤᱬᱤᱡ ᱟᱠᱟᱱᱟ ᱛᱟᱵᱚ, ᱚᱱᱟ ᱨᱮᱭᱟᱜ ᱯᱨᱚᱛᱤᱥᱳᱫᱷ ᱱᱟᱦᱟᱜ ᱱᱤᱛᱚᱜ ᱟᱵᱚ ᱵᱷᱟᱨᱚᱛ ᱥᱚᱨᱠᱟᱨ ᱱᱟᱦᱟᱜ ᱮ ᱞᱟᱹᱲᱦᱟᱹᱭᱮᱫᱼᱟ, ᱢᱟᱱᱮ ᱮᱢᱟ ᱠᱚ ᱠᱟᱱᱟᱭ ᱱᱟᱦᱟᱜ ᱯᱟᱠᱤᱥᱛᱟᱱ ᱫᱤᱥᱚᱢ᱾ ᱟᱫᱚ ᱟᱵᱚ ᱡᱟᱦᱟᱸ ᱛᱤᱱᱟᱹᱜ ᱜᱮ ᱢᱮᱱᱟᱜ ᱠᱚᱣᱟ ᱛᱟᱵᱚ ᱟᱵᱚᱨᱮᱱ ᱡᱚᱵᱟᱱ ᱠᱚ, ᱩᱱᱠᱩ ᱦᱚᱸ ᱱᱟᱯᱟᱭ ᱛᱮᱜᱮ ᱠᱚ ᱯᱨᱚᱛᱤᱥᱳᱫᱷ ᱠᱚ ᱦᱟᱛᱟᱣ ᱢᱟ ᱟᱨ ᱟᱵᱚ ᱵᱷᱟᱨᱚᱛ ᱫᱤᱥᱚᱢ ᱜᱮ ᱡᱤᱛᱠᱟᱹᱨᱚᱜ ᱢᱟᱭ᱾ ᱛᱚ ᱚᱱᱮ ᱚᱱᱠᱟ ᱡᱚᱛᱚ ᱦᱚᱲ ᱜᱮᱵᱚᱱ ᱱᱮᱦᱚᱨᱚᱜᱼᱟ᱾ ᱟᱨ ᱟᱵᱚᱨᱮᱱ ᱡᱟᱦᱟᱸ ᱛᱤᱱᱟᱹᱜ ᱥᱮᱱᱟ ᱠᱚ ᱢᱮᱱᱟᱜ ᱠᱚᱣᱟ, ᱟᱵᱚ ᱫᱤᱥᱚᱢ ᱠᱷᱚᱱ ᱠᱚ ᱥᱮᱱ ᱟᱠᱟᱱᱟ, ᱩᱱᱠᱩ ᱦᱚᱸ ᱟᱠᱚᱣᱟᱜ ᱦᱚᱸ ᱪᱮᱫ ᱚᱥᱩᱵᱤᱫᱷᱟ ᱟᱞᱚ ᱦᱩᱭᱩᱜ ᱢᱟ᱾ ᱟᱨ ᱤᱧ ᱯᱟᱥᱴᱟ ᱥᱮᱫ ᱠᱷᱚᱱ ᱫᱚ ᱚᱱᱟᱜᱮ ᱛᱟᱵᱚ, ᱟᱨ ᱟᱯᱮ ᱯᱟᱥᱴᱟ ᱥᱮᱫ ᱠᱷᱚᱱ ᱦᱚᱸ ᱚᱱᱠᱟᱜᱮ ᱱᱮᱦᱚᱨᱚᱜ ᱯᱮ, ᱟᱵᱚᱨᱮᱱ ᱥᱮᱱᱟ ᱠᱚᱦᱚᱸ ᱱᱟᱯᱟᱭ ᱨᱮᱜᱮ ᱠᱚ ᱛᱟᱦᱮᱱ ᱢᱟ ᱟᱨ ᱟᱵᱚ ᱫᱤᱥᱚᱢ ᱦᱚᱸ ᱱᱟᱯᱟᱭ ᱨᱮᱜᱮ ᱛᱟᱦᱮᱱ ᱢᱟ᱾ ᱟᱵᱚᱨᱮᱱ ᱥᱮᱱᱟ ᱠᱚᱦᱚᱸ ᱠᱚ ᱡᱤᱛᱠᱟᱹᱨᱚᱜ ᱢᱟ, ᱟᱵᱚ ᱫᱤᱥᱚᱢ ᱦᱚᱸ ᱡᱤᱛᱠᱟᱹᱨᱚᱜ ᱢᱟ ᱛᱟᱵᱚ᱾ ᱛᱚ ᱤᱱᱟᱹᱜ ᱜᱤᱧ ᱢᱮᱱᱟ᱾ ᱟᱨ ᱥᱤᱸᱫᱩᱨ ᱫᱚ, ᱥᱤᱸᱫᱩᱨ ᱚᱵᱷᱤᱡᱟᱱ ᱛᱟᱵᱚ ᱱᱤᱛᱚᱜ ᱡᱟᱦᱟᱸ ᱪᱟᱹᱞᱩ ᱟᱠᱟᱱᱟ, ᱥᱤᱸᱫᱩᱨ ᱞᱟᱹᱲᱦᱟᱹᱭ, ᱚᱱᱟ ᱡᱤᱛᱠᱟᱹᱨ ᱠᱚᱜ ᱢᱟ᱾ ᱡᱚᱭ ᱦᱤᱱᱫ᱾ ᱱᱤᱭᱟᱹ ᱱᱟᱜ ᱛᱟᱵᱚ ᱫᱚᱥᱟᱨ ᱫᱤᱱ ᱠᱟᱱᱟ, ᱢᱤᱫ ᱫᱤᱱ ᱨᱮ ᱵᱷᱤᱰᱤᱭᱳ ᱵᱟᱭ ᱠᱚᱢᱯᱞᱤᱴᱚᱜ ᱠᱟᱱᱟ ᱱᱤᱭᱟᱹ ᱵᱟᱨᱥᱤᱧ᱾ ᱟᱨ ᱱᱤᱛᱚᱜ ᱥᱟᱰᱮ ᱠᱟᱱᱟ ᱛᱟᱵᱚ 8ᱴᱟ, ᱟᱨ ᱥᱚᱨᱜᱚᱰᱟ ᱵᱚᱥ ᱱᱟᱜ ᱦᱤᱡᱩᱜ ᱞᱟᱹᱜᱤᱫ᱾ ᱟᱫᱚ ᱛᱮᱦᱮᱧ ᱱᱟᱜ ᱨᱩᱣᱟᱹᱲ ᱠᱟᱱᱟ ᱠᱤᱱ ᱵᱟᱹᱦᱩ ᱛᱟᱹᱠᱤᱱ ᱫᱚ᱾ ᱵᱟᱹᱵᱩ ᱫᱚ ᱮᱠᱞᱟ ᱜᱚᱫ ᱱᱟᱭ ᱛᱮᱦᱮᱧ ᱫᱚ᱾ ᱦᱮᱸ ᱪᱮ ᱵᱟᱝ? ᱯᱩᱭᱥᱟᱹ ᱞᱟᱹᱜᱤᱫ᱾ ᱯᱩᱭᱥᱟᱹ ᱞᱟᱹᱜᱤᱫ ᱮᱠᱞᱟᱜ ᱠᱟᱱᱟ, ᱪᱟᱞᱟᱜ ᱠᱟᱱᱟ ᱠᱤᱱ, ᱯᱩᱭᱥᱟᱹ ᱵᱟᱹᱠᱤᱱ ᱵᱟᱹᱜᱤ ᱦᱚᱴᱚᱣᱟᱭ ᱠᱟᱱᱟ᱾ ᱟᱪᱪᱷᱟ, ᱢᱩᱥᱠᱤᱞ ᱠᱟᱛᱷᱟ᱾ ᱟᱹᱞᱤᱧ ᱵᱟᱪᱮ ᱜᱚ, ᱵᱟᱹᱜᱤ ᱦᱚᱴᱚ ᱜᱮ᱾ ᱵᱟᱵᱟ ᱨᱮ᱾ ᱪᱮᱫ ᱡᱚᱢᱟᱵᱤᱱ? ᱞᱟᱹᱭ ᱵᱤᱱ᱾ ᱪᱮᱫ ᱡᱚᱢᱟ? ᱪᱮᱫ ᱪᱚᱝ? ᱱᱚᱜᱼᱚᱭ, ᱦᱟᱱᱛᱮ ᱠᱚᱭᱚᱜ ᱢᱮ᱾ ᱦᱟᱱᱟ᱾ ᱠᱮ᱾ ᱮᱢᱟᱜ ᱯᱮᱭᱟ ᱠᱚ ᱡᱚᱢᱟᱜ ᱡᱚᱢ᱾ ᱵᱚᱥ ᱛᱟᱵᱚ ᱦᱤᱡᱩᱜᱼᱟ ᱱᱟᱜ, ᱚᱱᱟᱛᱮ ᱱᱟᱜ ᱠᱤᱱ ᱪᱟᱞᱟᱜᱼᱟ ᱥᱤᱫᱷᱟᱹ ᱵᱚᱦᱚᱲᱫᱟ ᱩᱛᱟᱹᱨ᱾ ᱵᱟᱹᱵᱩ ᱨᱮ, ᱵᱟᱭ ᱵᱟᱭ᱾ ᱵᱟᱭ ᱵᱟᱭ᱾ ᱟᱨᱞᱤᱧ ᱵᱷᱮᱡᱟ ᱜᱚᱫ ᱠᱮᱫ ᱠᱤᱱᱟ᱾ ᱟᱨ ᱱᱤᱛᱚᱝ ᱫᱚ ᱟᱹᱞᱤᱧ ᱫᱚ ᱡᱚᱡᱚᱢ ᱠᱟᱱᱟᱞᱤᱧ ᱱᱟᱥᱛᱟ, ᱠᱟᱹᱡ ᱨᱮᱸᱜᱮᱡ ᱠᱮᱫ ᱞᱤᱧᱟ᱾ ᱟᱨ ᱱᱚᱜᱼᱚᱭ ᱱᱚᱰᱮ ᱵᱚᱨᱟ ᱟᱨ ᱱᱚᱜᱼᱚᱭ ᱱᱟᱜ ᱛᱟᱦᱮᱨ ᱱᱟᱜ ᱞᱤᱧ ᱱᱟᱥᱛᱟᱜ ᱠᱟᱱᱟ ᱛᱟᱵᱚ ᱛᱮᱦᱮᱧ ᱫᱚ᱾ ᱵᱟᱹᱵᱩ ᱫᱚ ᱛᱟᱹᱞᱤᱧᱮ ᱪᱷᱩᱴᱟᱹᱣ ᱜᱚᱫ ᱟᱠᱟᱱᱟ᱾ ᱯᱩᱨᱟᱹ ᱴᱮᱥᱴᱤ ᱴᱮᱥᱴᱤ᱾ ᱟᱨ ᱥᱤᱛᱩᱝ, ᱟᱹᱰᱤ ᱡᱳᱨ ᱥᱤᱛᱩᱝ ᱠᱟᱱᱟ᱾ ᱫᱟᱠᱟ ᱫᱚᱧ ᱤᱥᱤᱱ ᱟᱠᱟᱫᱼᱟ, ᱩᱛᱩ ᱱᱟᱦᱟᱜ ᱟᱹᱣᱨᱤ ᱤᱥᱤᱱᱚᱜᱼᱟ᱾ ᱟᱫᱚ ᱩᱛᱩ ᱪᱚᱸᱫᱟ ᱦᱩᱭ ᱟᱠᱟᱱᱟ ᱱᱚᱰᱮ ᱵᱟᱨᱦᱮ ᱨᱮᱜᱮ ᱱᱟᱦᱟᱜ ᱪᱮᱞᱟᱝ ᱨᱮᱵᱚ ᱪᱚᱸᱫᱟ ᱟᱠᱟᱫᱼᱟ᱾ ᱛᱤᱠᱤ ᱞᱮᱫ ᱟᱹᱧ ᱛᱟᱦᱮᱱ ᱛᱟᱵᱚ ᱞᱟᱹᱣ ᱟᱨ ᱟᱹᱞᱩ᱾ ᱟᱨ ᱱᱚᱜᱼᱚᱭ ᱱᱟᱦᱟᱜ ᱩᱛᱩ ᱞᱮᱠᱷᱟᱱ ᱫᱚ ᱦᱩᱭᱱᱟ ᱛᱟᱵᱚ ᱠᱟᱹᱢᱤ ᱪᱟᱵᱟ᱾ ᱟᱨ ᱱᱟᱦᱟᱜ ᱩᱢ ᱵᱟᱲᱟ ᱦᱩᱭᱩᱜᱼᱟ᱾ ᱟᱨ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ, ᱟᱨ ᱪᱮᱞᱟᱝ ᱨᱮᱭᱟᱜ ᱩᱛᱩ ᱫᱚ ᱟᱹᱰᱤ ᱥᱤᱵᱤᱞᱟ᱾ ᱟᱨ ᱱᱚᱜᱼᱚᱭ ᱱᱚᱝᱠᱟᱱᱟᱜ ᱵᱟᱦᱟ ᱛᱟᱵᱚ ᱜᱳᱞᱟᱯᱤ ᱠᱟᱞᱟᱨ ᱚᱠᱚᱭᱟᱜ ᱵᱟᱲᱜᱮ ᱨᱮ ᱢᱮᱱᱟᱜ ᱠᱷᱟᱱ ᱫᱚ ᱠᱚᱢᱮᱱᱴ ᱠᱟᱛᱮ ᱞᱟᱹᱭ ᱛᱟᱵᱚᱱ ᱯᱮ, ᱤᱛᱟᱹᱧ ᱫᱚᱨᱠᱟᱨᱚᱜ ᱠᱟᱱᱟ᱾ ᱟᱨ ᱱᱚᱜᱼᱚᱭ ᱱᱚᱝᱠᱟ ᱛᱟᱵᱚ ᱯᱩᱨᱟᱹ ᱥᱟᱹᱨᱫᱤ ᱵᱟᱦᱟᱜ ᱠᱟᱱᱟ᱾ ᱟᱨ ᱱᱤᱛᱚᱝ ᱫᱚ ᱱᱟᱦᱟᱜ ᱛᱟᱵᱚ ᱦᱮᱡ ᱦᱩᱭ ᱟᱠᱟᱱᱟ ᱱᱚᱜᱚᱨ ᱥᱤᱲᱟᱹ, ᱱᱚᱜᱚᱨ ᱥᱤᱲᱟᱹ ᱪᱮ? ᱦᱳᱭ, ᱟᱨ ᱡᱟᱦᱟᱸ ᱯᱷᱤᱞᱢ ᱱᱟᱦᱟᱜ ᱞᱮ ᱥᱩᱴᱤᱝ ᱟᱠᱟᱫᱼᱟ, ᱚᱱᱟ ᱨᱮᱭᱟᱜ ᱵᱷᱚᱭᱮᱥ ᱰᱚᱵ ᱱᱟᱦᱟᱜ ᱛᱮᱦᱮᱧ ᱦᱩᱭᱩᱜ ᱠᱟᱱᱟ᱾ ᱟᱫᱚ ᱟᱹᱰᱤ ᱦᱚᱲ ᱜᱮ ᱱᱟᱦᱟᱜ ᱞᱮ ᱦᱮᱡ ᱟᱠᱟᱱᱟ᱾ ᱚᱱᱠᱟ ᱫᱚ ᱪᱮᱫ ᱦᱚᱸ ᱵᱟᱹᱱᱩᱜᱼᱟ᱾ ᱱᱚᱛᱮ ᱨᱮ ᱢᱮᱱᱟᱜ ᱠᱤᱱᱟ ᱯᱨᱚᱰᱭᱩᱥᱟᱨ ᱥᱟᱨ ᱛᱟᱹᱠᱤᱱ᱾ ᱟᱨ ᱱᱚᱛᱮ ᱨᱮ ᱢᱮᱱᱟᱜ ᱠᱤᱱᱟ ᱵᱟᱵᱟ᱾ ᱟᱨ ᱠᱚᱱᱴᱤᱱᱤᱭᱩ ᱪᱟᱹᱞᱩ ᱟᱠᱟᱱᱟ ᱱᱟᱦᱟᱜ᱾ ᱟᱪᱪᱷᱟ, ᱴᱷᱤᱠ᱾ ᱵᱷᱚᱭᱮᱥ ᱴᱚᱠ ᱪᱟᱹᱞᱩ ᱟᱠᱟᱱ ᱜᱮᱭᱟ᱾ 15 ᱫᱤᱱ ᱜᱟᱱ ᱱᱟᱦᱟᱜ ᱯᱷᱩᱞ ᱨᱮᱥᱴ ᱫᱚᱨᱠᱟᱨ, ᱦᱮᱸ? ᱠᱟᱹᱡ ᱫᱷᱮᱭᱟᱱ ᱵᱤᱱ ᱤᱫᱤᱭᱟ᱾ ᱦᱚᱸ, ᱴᱷᱤᱠ ᱜᱮᱭᱟ᱾ ᱵᱟᱝᱜᱮ, ᱦᱤᱞᱤ ᱦᱚᱲ ᱠᱟᱱᱟᱭ᱾ ᱤᱭᱟᱹ ᱦᱚᱸ ᱴᱷᱤᱠ ᱜᱮᱭᱟ᱾ 10-15 ᱫᱤᱱ ᱫᱚ ᱦᱟᱢᱟᱞᱟᱜ ᱠᱚ ᱫᱤᱯᱤᱞ ᱟᱨ ᱛᱟᱲᱟᱢ ᱠᱚᱫᱚ ᱵᱟᱝ᱾ ᱡᱟᱹᱥᱛᱤ ᱵᱤᱱ ᱮᱢᱟᱭᱟ ᱵᱤᱱ᱾ ᱟᱨ 10-15 ᱫᱤᱱ ᱫᱚ ᱦᱟᱢᱟᱞᱟᱜ ᱠᱚ ᱫᱤᱯᱤᱞ ᱟᱨ ᱛᱟᱲᱟᱢ ᱠᱚᱫᱚ ᱵᱟᱝ᱾ ᱪᱟᱵᱟ ᱫᱚ ᱱᱟᱦᱟᱜ ᱪᱟᱵᱟ ᱟᱠᱟᱱᱟ, ᱱᱤᱛᱚᱜ ᱫᱚ ᱪᱟᱹᱞᱩ ᱟᱠᱟᱱᱟ ᱵᱤᱞᱤᱭᱟᱢ ᱥᱟᱨ ᱛᱟᱹᱠᱤᱱᱟᱜ᱾ ᱟᱨ ᱡᱚᱛᱚ ᱦᱚᱲ ᱱᱟᱦᱟᱜ ᱵᱷᱚᱭᱮᱥ ᱴᱚᱯ ᱠᱚᱫᱚ ᱮᱢ ᱪᱟᱵᱟ ᱦᱩᱭ ᱠᱮᱜᱼᱟ ᱞᱮ, ᱟᱨ ᱟᱹᱰᱤ ᱥᱩᱨ ᱫᱤᱱ ᱵᱷᱤᱛᱨᱤ ᱨᱮᱜᱮ ᱱᱟᱦᱟᱜ ᱦᱤᱡᱩᱜᱼᱟ᱾ ᱟᱨ ᱧᱮᱞ ᱫᱟᱲᱮᱭᱟᱜᱼᱟ ᱯᱮ ᱱᱟᱦᱟᱜ ᱵᱟᱹᱭᱥᱟᱹᱠᱷ ᱠᱩᱱᱟᱹᱢᱤ ᱵᱷᱤᱛᱨᱤ ᱨᱮᱜᱮ ᱱᱟᱦᱟᱜ ᱟᱹᱜᱩ ᱞᱟᱹᱜᱤᱫ ᱞᱮ ᱪᱮᱥᱴᱟᱭᱮᱜᱼᱟ᱾ ᱟᱨ ᱡᱚᱛᱚ ᱦᱚᱲ ᱜᱮ ᱥᱟᱯᱳᱨᱴ ᱯᱮ ᱮᱢᱟᱜᱼᱟ, ᱟᱨ ᱡᱚᱛᱚ ᱦᱚᱲ ᱜᱮᱯᱮ ᱠᱩᱥᱤᱭᱟᱜᱼᱟ ᱢᱮᱱᱛᱮ ᱞᱮᱠᱟ ᱜᱮ ᱱᱟᱦᱟᱜ ᱞᱮ ᱠᱟᱹᱢᱤ ᱟᱠᱟᱜᱼᱟ᱾ ᱛᱚ ᱱᱚᱜᱼᱚᱭ ᱱᱚᱝᱠᱟ ᱛᱟᱵᱚ ᱵᱷᱚᱭᱮᱥ ᱴᱚᱯ ᱠᱚ ᱪᱟᱵᱟᱭᱮᱱᱟ, ᱥᱩᱴᱤᱝ ᱠᱚ ᱪᱟᱵᱟᱭᱮᱱᱟ᱾ ᱟᱨ ᱠᱷᱟᱹᱞᱤ ᱱᱤᱛᱚᱜ ᱫᱚ ᱛᱟᱺᱜᱤ ᱨᱮ ᱛᱟᱦᱮᱸ ᱠᱚᱜ ᱯᱮ, ᱛᱮᱛᱟᱝ ᱛᱮᱛᱟᱝ ᱞᱮᱠᱟ ᱜᱮ ᱛᱟᱦᱮᱸ ᱠᱚᱜ ᱯᱮ, ᱛᱮᱛᱟᱝ ᱡᱤᱣᱤ᱾ ᱟᱯᱮᱭᱟᱜ ᱛᱮᱛᱟᱝ ᱡᱟᱞᱟ ᱦᱚᱸᱞᱮ ᱯᱩᱨᱚᱱ ᱛᱟᱯᱮᱭᱟ᱾ ᱟᱨ ᱱᱚᱣᱟ ᱯᱷᱤᱞᱢ ᱨᱮᱭᱟᱜ ᱧᱩᱛᱩᱢ ᱫᱚ ᱱᱟᱦᱟᱜ ᱛᱮᱛᱟᱝ ᱡᱟᱞᱟ ᱜᱮ᱾ ᱟᱨ ᱡᱚᱛᱚᱣᱟᱜ ᱱᱟᱦᱟᱜ ᱠᱚᱢᱯᱞᱤᱴ ᱟᱠᱟᱱᱟ᱾ ᱟᱨ ᱛᱟᱺᱜᱤ ᱨᱮ ᱛᱟᱦᱮᱱ ᱯᱮ᱾ ᱟᱨ ᱱᱚᱜᱼᱚᱭ ᱱᱚᱝᱠᱟ ᱛᱟᱵᱚ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ᱾ ᱟᱨ ᱡᱚᱛᱚ ᱜᱮ ᱛᱟᱺᱜᱤ ᱠᱟᱜ ᱯᱮ ᱛᱮᱛᱟᱝ ᱡᱟᱞᱟ ᱵᱷᱤᱰᱤᱭᱳ ᱟᱹᱰᱤ ᱥᱩᱨ ᱫᱤᱱ ᱵᱷᱤᱛᱨᱤ ᱨᱮ ᱦᱤᱡᱩᱜ ᱠᱟᱱᱟ᱾